ᱚᱴᱳ ᱛᱮ? ᱦᱟᱱᱛᱮ ᱠᱷᱚᱱᱟᱜ ᱫᱚ ᱜᱟᱹᱰᱤ ᱛᱮ᱾ ᱱᱚᱛᱮ ᱠᱷᱚᱱᱟᱜ ᱫᱚ ᱚᱴᱳ ᱛᱮ᱾ ᱦᱳᱭ, ᱵᱟᱝᱠᱷᱟᱱ ᱱᱟᱜ ᱵᱟᱹᱵᱤᱭᱟᱜ ᱚᱴᱳ ᱛᱮ ᱦᱤᱡᱩᱜ ᱠᱟᱱᱟ᱾ ᱫᱤᱥᱚᱢ ᱠᱷᱚᱱᱟᱜ᱾ ᱟᱨᱮ, ᱦᱮᱸ, ᱠᱮᱢᱨᱟ ᱟᱹᱜᱩᱭ ᱢᱮ᱾ ᱦᱳᱭ, ᱯᱨᱟ᱾ ᱥᱟᱸᱜᱮ ᱱᱟ᱾ ᱦᱮᱸ, ᱠᱮᱢᱨᱟ ᱢᱮ᱾ ᱨᱚᱲ ᱫᱚ ᱵᱟᱭ ᱨᱚᱲ ᱦᱚᱪᱚᱧ ᱠᱟᱱᱟ, ᱯᱨᱟ᱾ ᱫᱚᱠᱟᱱ ᱜᱮ ᱡᱮᱛᱮ ᱠᱚ ᱨᱟᱹᱯᱩᱫ ᱪᱟᱵᱟ ᱟᱠᱟᱜᱼᱟ᱾ ᱴᱷᱤᱠᱟᱹ ᱠᱮᱜᱼᱟᱢ? ᱟᱨ ᱡᱮᱛᱮ ᱠᱚ ᱤᱭᱟᱹ ᱠᱟᱜᱼᱟ᱾ ᱚᱯᱷ ᱠᱮᱜᱼᱟᱹᱧ᱾ ᱟᱭᱳ, ᱨᱟᱸᱜᱟᱭᱮᱱᱟᱹᱧ᱾ ᱦᱮᱣᱮ, ᱦᱮᱣᱮ᱾ ᱪᱮᱬᱮ, ᱛᱤᱱᱟᱹᱜ ᱜᱟᱱᱮᱢ ᱜᱚᱡ ᱠᱮᱫ ᱠᱚᱣᱟ ᱪᱮ ᱵᱟᱝ? ᱟᱹᱣᱨᱤ ᱜᱮ? ᱟᱪᱪᱷᱟ, ᱟᱪᱪᱷᱟ᱾ ᱟᱭᱳ ᱛᱮᱠᱚ, ᱥᱟᱱᱟᱢ ᱠᱚᱜᱮ ᱡᱚᱦᱟᱨ᱾ ᱤᱧᱟᱹᱜ ᱤᱭᱩᱴᱩᱵᱽ ᱪᱮᱱᱮᱞ ᱛᱤᱧ ᱥᱟᱹᱜᱩᱱ ᱫᱟᱨᱟᱢᱮᱫ ᱯᱮᱭᱟ᱾ ᱤᱧᱟᱹᱜ ᱟᱸᱥ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱤᱧ ᱦᱚᱸ ᱯᱩᱨᱟᱹ ᱱᱟᱯᱟᱭ ᱨᱮᱜᱮ ᱢᱮᱱᱟᱜ ᱟᱠᱟᱫᱤᱧᱟ᱾ ᱟᱨᱦᱚᱸ ᱢᱤᱫᱴᱟᱝ ᱠᱟᱛᱷᱟᱧ ᱞᱟᱹᱭ ᱟᱯᱮ ᱠᱟᱱᱟ, ᱞᱟᱦᱟᱛᱮ ᱢᱤᱫᱴᱟᱝ ᱡᱟᱦᱟᱸ ᱵᱷᱤᱰᱤᱭᱳ ᱯᱮ ᱧᱮᱞ ᱠᱮᱜᱼᱟ, ᱵᱷᱤᱰᱤᱭᱳ ᱠᱞᱤᱯ ᱯᱮ ᱧᱮᱞ ᱠᱮᱜᱼᱟ, ᱚᱱᱟ ᱫᱚ ᱵᱷᱩᱵᱽᱱᱮᱥᱚᱨᱤᱧ ᱦᱮᱡ ᱮᱱᱟ ᱫᱤᱥᱚᱢ ᱠᱷᱚᱱᱟᱜ᱾ ᱟᱨ ᱥᱮᱠᱮᱱᱰ ᱨᱮ ᱡᱟᱦᱟᱸ ᱵᱷᱤᱰᱤᱭᱳ ᱠᱞᱤᱯ ᱯᱮ ᱧᱮᱞ ᱠᱮᱜᱼᱟ, ᱚᱱᱟ ᱫᱚ ᱟᱞᱮ ᱠᱟᱫᱚᱯᱚᱨᱥᱟ ᱨᱮᱱᱟᱜ ᱟᱹᱛᱩ ᱵᱞᱚᱜ ᱠᱟᱱ ᱛᱟᱦᱮᱸᱫ᱾ ᱟᱨ ᱞᱟᱹᱭ ᱞᱮᱫ ᱛᱟᱦᱮᱸᱫ ᱤᱧ ᱥᱮ, ᱚᱱᱟ ᱵᱷᱤᱰᱤᱭᱳ ᱥᱮ ᱚᱱᱟ ᱨᱮᱱᱟᱜ ᱥᱮᱠᱮᱱᱰ ᱵᱞᱚᱜ ᱫᱚ ᱱᱮᱠᱥᱴ ᱵᱷᱤᱰᱤᱭᱳ ᱨᱤᱧ ᱰᱟᱞᱟᱣᱟ, ᱚᱱᱟ ᱠᱷᱟᱹᱛᱤᱨ ᱛᱮ ᱟᱫᱚ ᱱᱤᱱᱟᱹᱜ ᱜᱮ ᱛᱟᱦᱮᱸ ᱠᱟᱱ ᱛᱟᱦᱮᱸᱫ᱾ ᱦᱟᱱᱟ ᱢᱟᱲᱟᱝ ᱟᱜ ᱵᱷᱤᱰᱤᱭᱳ ᱨᱮ ᱦᱩᱱᱟᱹᱝ ᱰᱟᱞᱟᱣ ᱠᱮ ᱜᱮᱭᱟ ᱡᱮ, ᱟᱫᱚ ᱵᱷᱤᱰᱤᱭᱳ ᱟᱹᱰᱤ ᱞᱚᱢᱵᱟ ᱠᱚᱜᱼᱟ, ᱦᱩᱱᱟᱹᱝ ᱧᱮᱞ ᱛᱮ ᱟᱹᱰᱤ ᱵᱳᱨᱤᱝ ᱵᱩᱡᱷᱟᱹᱜᱼᱟ, ᱚᱱᱟ ᱠᱷᱟᱹᱛᱤᱨ᱾ ᱟᱨ ᱤᱧ ᱢᱟ ᱛᱟᱵᱚᱱ ᱱᱟᱦᱟᱜ ᱱᱤᱛᱚᱜ ᱤᱧ ᱦᱮᱡ ᱟᱠᱟᱱᱟ ᱵᱷᱩᱵᱽᱱᱮᱥᱚᱨ ᱥᱮᱫ᱾ ᱟᱨ ᱧᱮᱞ ᱜᱮ ᱱᱚᱛᱮ ᱚᱠᱟ ᱚᱠᱟ ᱫᱤᱥᱚᱢ ᱠᱚ ᱱᱟᱦᱟᱜ, ᱫᱤᱥᱚᱢ ᱢᱟ ᱵᱟᱝᱟ, ᱪᱮᱫ, ᱪᱮᱫ ᱠᱚ ᱢᱮᱱᱟ, ᱠᱷᱚᱸᱰᱚᱜᱤᱨᱤ ᱠᱚ, ᱱᱚᱱᱫᱚᱱ ᱠᱟᱱᱚᱱ ᱠᱚ, ᱯᱩᱨᱤ ᱠᱚ ᱧᱮᱞ ᱨᱮᱱᱟᱜ ᱯᱨᱳᱜᱨᱟᱢ ᱫᱚᱦᱚ ᱟᱠᱟᱱᱟ᱾ ᱟᱫᱚ ᱫᱟᱫᱟ ᱛᱟᱠᱚ ᱠᱚᱜᱮ ᱱᱟᱦᱟᱜ ᱤᱧ ᱢᱮᱛᱟ ᱟᱠᱚᱣᱟ ᱤᱫᱤ ᱧᱚᱜ᱾ ᱟᱫᱚ ᱛᱤᱥ ᱦᱟᱯᱮ ᱤᱫᱤᱧ ᱠᱟᱱᱟ ᱠᱚ᱾ ᱟᱫᱚ ᱴᱟᱭᱤᱢ ᱠᱟᱹᱴᱤᱡ ᱞᱟᱜᱟᱣ ᱧᱚᱜᱚᱜᱼᱟ ᱱᱟᱦᱟᱜ᱾ ᱟᱨ ᱟᱞᱚᱯᱮ ᱦᱚᱨᱚᱵᱚᱨᱚᱜ ᱛᱟᱵᱚᱱᱟ, ᱛᱟᱦᱮᱸ ᱠᱚᱜ ᱛᱟᱵᱚᱱ ᱯᱮ ᱱᱚᱝᱠᱟ ᱜᱮ ᱤᱧ ᱥᱟᱞᱟᱜ ᱥᱚᱢᱯᱚᱨᱠᱚ ᱱᱚᱝᱠᱟ᱾ ᱤᱧ ᱥᱮᱱ ᱠᱷᱚᱡᱟᱜ ᱱᱟᱦᱟᱜ ᱯᱩᱨᱤ ᱠᱚ ᱱᱟᱦᱟᱜ ᱟᱨ ᱠᱷᱚᱸᱰᱚᱜᱤᱨᱤ ᱠᱚ ᱧᱮᱞ ᱵᱟᱲᱟ ᱦᱚᱪᱚ ᱯᱮᱭᱟᱹᱧ ᱱᱟᱦᱟᱜ᱾ ᱛᱮᱧᱟᱝ, ᱡᱚᱦᱟᱨ ᱜᱮ, ᱡᱚᱦᱟᱨ ᱜᱮ᱾ ᱜᱟᱛᱮ ᱠᱚ, ᱱᱚᱜᱼᱚ ᱱᱚᱰᱮ ᱱᱟᱦᱟᱜ ᱛᱮᱧᱟᱝ ᱛᱟᱵᱚᱱ, ᱟᱵᱚᱭᱤᱡ ᱢᱟᱨᱟᱝ ᱛᱮᱧᱟᱝ ᱛᱟᱵᱚᱱ, ᱦᱳᱭ ᱪᱮ? ᱟᱞᱚᱢ ᱩᱴᱷᱟᱹᱣᱟ, ᱟᱞᱚᱢ ᱩᱴᱷᱟᱹᱣᱟ᱾ ᱵᱟᱹᱧ ᱩᱴᱷᱟᱹᱣ ᱢᱮᱭᱟ᱾ ᱟᱪᱪᱷᱟ, ᱴᱷᱤᱠ ᱜᱮᱭᱟ, ᱵᱟᱝᱟ ᱠᱮᱜᱼᱟ ᱠᱤᱱ᱾ ᱟᱨ ᱪᱮᱫᱟᱜ ᱢᱤᱫ ᱦᱚᱲᱟᱜ ᱤᱪᱪᱷᱟ ᱵᱤᱨᱩᱫᱷ ᱛᱮ ᱥᱮᱱᱚᱜ ᱫᱚ ᱠᱷᱟᱨᱟᱯ ᱜᱮᱭᱟ᱾ ᱟᱫᱚ ᱟᱹᱠᱤᱱᱟᱜ ᱤᱪᱪᱷᱟᱹ ᱦᱚᱸ ᱥᱚᱱᱢᱟᱱ ᱵᱚᱱ ᱮᱢᱟᱜᱼᱟ, ᱵᱟᱹᱠᱤᱱ ᱦᱤᱡᱩᱜᱼᱟ ᱠᱤᱱ ᱞᱟᱹᱭ ᱠᱮᱜᱼᱟ᱾ ᱳᱠᱮ, ᱴᱷᱤᱠ ᱜᱮᱭᱟ᱾ ᱦᱳᱭ, ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱜᱼᱚ ᱱᱚᱝᱠᱟ ᱜᱮ ᱛᱟᱦᱮᱸᱭᱮᱱᱟ᱾ ᱦᱳᱭ, ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱞᱟᱹᱭ ᱛᱟᱵᱚᱱ ᱯᱮ᱾ ᱢᱟ ᱛᱚᱵᱮ ᱥᱟᱱᱟᱢ ᱠᱚᱜᱮ ᱟᱨ ᱫᱚᱦᱲᱟ ᱥᱟᱹᱜᱩᱱ ᱡᱚᱦᱟᱨ᱾